ছেলেগুলো মানে? ᱦᱟᱸᱰᱮ ছেলেগুলোকে ᱠᱷᱟᱣᱟᱵᱚ᱾ ᱜᱤᱫᱽᱨᱟᱹ ᱠᱚᱣᱟᱜ ᱡᱟᱦᱟᱸ ᱟᱠᱷᱲᱟ, ᱦᱟᱸᱰᱮ ᱵᱚᱞᱚ᱾ ᱡᱟᱦᱟᱸᱭ ᱠᱚᱵᱚᱱ ᱞᱟᱹᱭᱟ, ᱩᱱᱠᱩ ᱠᱚ ᱮᱠᱴᱩ ᱥᱟᱯᱲᱟᱣ ᱵᱚᱱ ᱛᱟᱦᱮᱱ ᱢᱟ᱾ ᱡᱟᱦᱟᱸ ᱵᱚᱱ ᱠᱚᱨᱟᱣ ᱫᱟ, ᱚᱱᱟ ᱞᱟᱥᱟᱲᱦᱮᱫ ᱛᱮᱜᱮ ᱠᱩᱨᱩᱢᱩᱴᱩ ᱦᱩᱭ ᱟᱠᱟᱱᱟ ᱡᱮ ᱡᱩᱫᱤ ᱜᱤᱫᱽᱨᱟᱹ ᱠᱚ ᱠᱟᱹᱴᱤᱡ ᱵᱚᱱ ᱟᱵᱚ ᱟᱲᱟᱝ ᱦᱚᱸᱵᱚᱱ ᱥᱟᱢᱴᱟᱣ ᱦᱚᱪᱚ ᱫᱟᱲᱮᱭᱟᱠᱚ ᱥᱮᱠᱚ ᱨᱚᱲ ᱫᱚ, ᱚᱱᱟᱛᱮ ᱮᱢ ᱞᱮᱠᱟ ᱥᱮ ᱢᱤᱫᱴᱟᱝ ᱨᱟᱹᱥᱠᱟᱹ᱾ ᱧᱩᱛᱩᱢ ᱫᱚ ᱥᱩᱵᱮᱱᱫᱩ ᱠᱤᱥᱠᱩ᱾ ᱤᱧ ᱢᱤᱫᱴᱮᱱ ᱚᱱᱚᱬᱦᱮᱧ ᱟᱸᱡᱚᱢ ᱵᱚᱱ ᱠᱟᱱᱟ, ᱚᱱᱟ ᱫᱚ ᱦᱩᱭᱩᱜ ᱠᱟᱱᱟ ᱴᱤᱴᱤ᱾ ᱥᱩᱪᱟᱱᱛ ᱦᱟᱸᱥᱫᱟ᱾ ᱴᱤᱴᱤ ᱴᱤᱴᱤ ᱴᱮᱸᱜᱚᱡ, ᱪᱟᱜ ᱮᱢ ᱨᱟᱸᱜᱟ ᱪᱟᱜ ᱮᱢ ᱦᱮᱸᱜᱚᱡ, ᱡᱚᱢ ᱞᱮ ᱮᱢᱟᱢ ᱜᱚᱸᱜᱷᱟ ᱨᱚᱠᱚᱡ, ᱜᱚᱸᱜᱷᱟ ᱨᱚᱠᱚᱡ, ᱢᱟᱥᱮ ᱞᱟᱹᱭ ᱢᱮ ᱚᱠᱟ ᱫᱤᱥᱚᱢ ᱨᱮ ᱛᱤᱥ ᱦᱚᱸᱜᱮ ᱵᱟᱝ ᱜᱚᱜᱚᱡ, ᱚᱱᱟ ᱫᱤᱥᱚᱢ ᱛᱤᱢᱤᱱ ᱥᱟᱺᱜᱤᱧ, ᱠᱷᱮᱛ ᱵᱟᱹᱫᱽ ᱨᱮ ᱪᱤᱞᱤ ᱠᱚ ᱟᱹᱛᱤᱧ, ᱯᱟᱥᱮ ᱢᱮᱱᱟᱜ ᱠᱚ ᱵᱤᱧ ᱠᱤᱫᱟᱹᱧ ᱫᱚ ᱚᱱᱟ ᱫᱤᱥᱚᱢ ᱪᱟᱞᱟᱣ ᱜᱮ ᱵᱟᱝ ᱟᱹᱛᱤᱧ᱾ ᱚᱸᱰᱮᱧ ᱪᱟᱞᱟᱜ, ᱚᱸᱰᱮᱧ ᱨᱮᱵᱮᱱ, ᱡᱟᱦᱟᱸ ᱨᱮ ᱧᱟᱢ ᱛᱚᱣᱟ ᱛᱟᱵᱮᱱ, ᱪᱮᱬᱮ ᱨᱟᱜ ᱛᱮ ᱡᱟᱦᱟᱸ ᱨᱮ ᱮᱵᱷᱮᱱ, ᱡᱟᱦᱟᱸ ᱫᱤᱥᱚᱢ ᱨᱮ ᱫᱩᱠ ᱜᱮ ᱵᱟᱹᱱᱩᱜ, ᱥᱩᱠ ᱜᱮ ᱦᱮᱱᱟᱜ ᱮᱠᱷᱮᱱ᱾ ᱟᱯᱮ ᱥᱟᱢᱟᱝ ᱨᱮ ᱢᱤᱫᱴᱮᱱ ᱚᱱᱚᱬᱦᱮ ᱞᱟᱹᱭ ᱪᱟᱞᱟᱜ ᱠᱟᱱᱟ᱾ ᱚᱱᱚᱬᱦᱮ ᱨᱮᱱᱟᱜ ᱫᱚ ᱦᱩᱭᱩᱜ ᱠᱟᱱᱟ ᱥᱟᱥᱟᱝ ᱯᱷᱩᱭᱟᱹ᱾ ᱚᱞ ᱟᱠᱟᱫᱟᱭ ᱵᱤᱵᱷᱩᱛᱤ ᱵᱷᱩᱥᱚᱱ ᱥᱚᱨᱮᱱ᱾ ᱦᱟᱹᱱᱤ ᱧᱮᱞᱚᱜ ᱥᱟᱥᱟᱝ ᱯᱷᱩᱭᱟᱹ ᱟᱹᱜᱩ ᱟᱠᱟᱫ ᱮ ᱥᱟᱹᱜᱩᱱ᱾ ᱦᱟᱯᱮ ᱥᱮᱨᱮ ᱛᱟᱺᱜᱤ ᱢᱮᱨᱮ ᱥᱮᱴᱮᱨ ᱦᱚᱪᱚᱣᱟᱢ ᱯᱷᱟᱹᱜᱩᱱ᱾ ᱯᱷᱟᱹᱜᱩᱱ ᱵᱚᱸᱜᱟ ᱥᱮᱴᱮᱨᱮᱱᱟ, ᱵᱤᱴᱤ ᱠᱟᱹᱴᱤᱡ ᱜᱮᱭᱟᱭ, ᱩᱢᱮᱨ ᱦᱚᱸᱛᱚ ᱟᱹᱣᱨᱤ ᱛᱟᱭᱟ, ᱚᱦᱚᱭ ᱠᱟᱹᱢᱤ ᱠᱮᱭᱟᱭ᱾ ᱦᱟᱨᱟ ᱞᱮᱱ ᱜᱮ ᱵᱩᱨᱩ ᱞᱮᱠᱟ, ᱩᱱᱞᱮ ᱫᱟᱨᱟᱢ ᱢᱮᱭᱟ᱾ ᱱᱮᱥ ᱫᱚ ᱟᱞᱚᱢ ᱯᱤᱭᱟᱹᱭ ᱯᱮ, ᱵᱟᱝᱞᱮ ᱡᱟᱶᱟᱭ ᱠᱟᱭᱟ᱾ ᱡᱚᱦᱟᱨ᱾ ᱤᱧᱟᱹᱜ ᱧᱩᱛᱩᱢ ᱫᱤᱵᱽᱵᱚᱡᱳᱛᱤ ᱥᱚᱨᱮᱱ᱾ ᱤᱧ ᱟᱯᱮ ᱢᱤᱫᱴᱟᱝ ᱚᱱᱚᱬᱦᱮᱧ ᱞᱟᱹᱭ ᱟᱸᱡᱚᱢ ᱟᱯᱮ ᱠᱟᱱᱟ᱾ ᱚᱱᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱩᱵᱩᱱᱟᱜ ᱠᱟᱹᱢᱤ᱾ ᱚᱞ ᱟᱠᱟᱫᱟᱭ ᱵᱤᱵᱷᱩᱛᱤ ᱵᱷᱩᱥᱚᱱ ᱥᱚᱨᱮᱱ, ᱚᱨᱛᱷᱟᱛ ᱤᱧ ᱵᱟᱵᱟ᱾ ᱢᱟᱹᱡᱷᱤ ᱠᱚᱨᱮᱱ ᱥᱟᱫᱷᱮᱨ ᱜᱤᱫᱟᱹᱨ, ᱧᱩᱛᱩᱢ ᱛᱟᱭ ᱫᱚ ᱵᱩᱵᱩᱱ᱾ ᱨᱟᱵᱟᱝ ᱫᱤᱱ ᱦᱮᱡ ᱠᱷᱟᱱ ᱜᱮ ᱮᱠᱟᱞ ᱵᱟᱝ ᱜᱮ ᱛᱩᱯᱩᱱ᱾ ᱯᱩᱠᱷᱨᱤ ᱜᱷᱟᱴ ᱨᱮ ᱥᱮᱱ ᱠᱟᱛᱮ ᱥᱩᱱᱩᱢ ᱛᱮᱫ ᱜᱮ ᱚᱡᱚᱜ, ᱥᱟᱵᱚᱱ ᱨᱮᱱᱟᱜ ᱵᱟᱠᱥᱚ ᱢᱟᱛᱚ ᱮᱠᱟᱞ ᱵᱟᱝ ᱜᱮ ᱵᱚᱜᱚᱡ᱾ ᱛᱩᱯᱩᱱ ᱠᱷᱚᱱ ᱦᱮᱡ ᱠᱟᱛᱮ ᱠᱷᱚᱡᱚᱜ ᱞᱚᱞᱚ ᱫᱟᱠᱟ, ᱨᱮᱭᱟᱲ ᱫᱟᱠᱟ ᱮᱢᱟᱭ ᱠᱷᱟᱱᱮᱢ ᱞᱮᱵᱫᱟ ᱜᱤᱰᱤᱭ ᱫᱟᱠᱟ᱾ ᱫᱟᱠᱟ ᱫᱚ ᱵᱩᱵᱩᱱ ᱞᱚᱠᱠᱷᱤ ᱠᱟᱱᱟ, ᱚᱱᱠᱟ ᱵᱟᱝ ᱠᱚ ᱠᱟᱹᱢᱤᱭᱟ᱾ ᱦᱚᱲ ᱠᱚ ᱢᱮᱛᱟᱢ ᱞᱚᱠᱠᱷᱤ ᱪᱷᱟᱲᱟ, ᱟᱸᱡᱚᱢ ᱵᱟᱝ ᱵᱩᱜᱤᱭᱟ᱾ ᱡᱚᱦᱟᱨ᱾ ᱫᱤᱵᱮᱱᱫᱩ ᱠᱤᱥᱠᱩ, ᱤᱧ ᱢᱤᱫᱴᱮᱱ ᱚᱱᱚᱬᱦᱮ ᱟᱸᱡᱚᱢ ᱵᱚᱱ ᱠᱟᱹᱱᱟᱹᱧ᱾ ᱚᱱᱟ ᱚᱱᱚᱬᱦᱮ ᱫᱚ ᱡᱟᱹᱯᱩᱫ ᱫᱤᱱ, ᱵᱤᱥᱥᱚᱱᱟᱛᱷ ᱦᱮᱢᱵᱨᱚᱢ ᱚᱞ ᱟᱠᱟᱫᱟᱭ᱾ ᱟᱥᱟᱲ ᱥᱟᱱ ᱡᱟᱹᱯᱩᱫ ᱫᱤᱱ, ᱡᱷᱚᱢᱚᱨ ᱡᱷᱚᱢᱚᱨ ᱫᱟᱜ ᱮ ᱡᱟᱹᱲᱤ ᱫᱤᱱ ᱜᱮ ᱫᱤᱱ, ᱟᱹᱛᱩ ᱵᱟᱲᱜᱮ ᱠᱩᱞᱦᱤ ᱡᱚᱛᱚ ᱞᱚᱥᱚᱫ ᱛᱮ ᱯᱮᱨᱮᱡ ᱠᱷᱟᱫ ᱠᱷᱟᱫ, ᱚᱲᱟᱜ ᱠᱷᱚᱱ ᱵᱟᱝ ᱜᱟᱱᱚᱜ ᱚᱰᱚᱠ, ᱢᱚᱱᱮ ᱡᱤᱣᱤ ᱢᱚᱰᱚᱜ ᱢᱚᱰᱚᱜ, ᱵᱟᱹᱫᱽ ᱵᱟᱹᱭᱦᱟᱹᱲ ᱪᱮᱦᱮᱞ ᱪᱮᱯᱮᱞ, ᱜᱟᱰᱟ ᱢᱩᱰᱩ ᱫᱟᱜ ᱛᱮ ᱪᱮᱲᱮᱢ ᱪᱮᱲᱮᱢ, ᱪᱟᱹᱥᱤ ᱪᱟᱥᱟᱭ ᱢᱚᱱ ᱠᱩᱥᱤ ᱛᱮ, ᱟᱨᱡᱟᱣ ᱞᱟᱹᱜᱤᱫ ᱦᱚᱲᱟᱜ ᱵᱟᱸᱫᱤ ᱛᱮ, ᱨᱚᱴᱮ ᱠᱚ ᱨᱟᱨᱟᱜ ᱴᱚᱬᱮ ᱴᱚᱬᱮ, ᱜᱚᱴᱟ ᱯᱟᱠᱟᱲ ᱟᱫᱚᱨ ᱫᱚᱨᱮ, ᱫᱟᱨᱮ ᱱᱟᱹᱲᱤ ᱠᱚ ᱞᱟᱸᱫᱟᱭ ᱢᱩᱞᱩᱡ ᱢᱩᱞᱩᱡ, ᱡᱟᱹᱯᱩᱫ ᱫᱤᱱ ᱫᱟᱜ ᱫᱚᱨᱮ ᱟᱠᱚ ᱛᱩᱞᱩᱡ᱾ ᱡᱚᱦᱟᱨ ᱜᱮ᱾ ᱠᱤᱱᱛᱩ ᱡᱟᱦᱟᱸ ᱧᱮᱞ ᱧᱟᱢᱚᱜ ᱠᱟᱱᱟ, ᱢᱟᱹᱭ ᱛᱟᱠᱚᱣᱟᱜ ᱥᱮᱞᱮᱫ ᱱᱤᱛ ᱦᱚᱸ ᱛᱚ ᱵᱟᱵᱚᱱ ᱧᱮᱞ ᱧᱟᱢ ᱞᱮᱫᱟ᱾ ᱡᱟᱦᱟᱸᱭ ᱠᱚ ᱢᱮᱱᱟᱜ ᱵᱚᱱ ᱠᱷᱟᱱ ᱱᱤᱛ ᱦᱚᱸ ᱮᱠᱷᱚᱱᱳ ᱯᱚᱨᱡᱚᱱᱛᱚ ᱥᱚᱢᱚᱭ ᱥᱩᱡᱳᱜᱽ ᱢᱮᱱᱟᱜ ᱜᱮᱭᱟ, ᱞᱟᱦᱟᱜ ᱟᱵᱚᱱ᱾ ᱟᱭᱢᱟ ᱥᱟᱨᱦᱟᱣ ᱟᱵᱚᱣᱟᱜ ᱟᱹᱨᱤᱪᱟᱹᱞᱤ ᱥᱟᱶᱦᱮᱫ ᱞᱟᱦᱟ ᱤᱫᱤ ᱞᱟᱹᱜᱤᱫ᱾ ᱱᱚᱝᱠᱟᱱ ᱦᱩᱰᱤᱧ ᱦᱩᱰᱤᱧ ᱠᱟᱹᱢᱤ ᱠᱷᱚᱱ ᱜᱮ ᱢᱟᱨᱟᱝ ᱢᱟᱨᱟᱝ ᱠᱟᱹᱢᱤ ᱦᱟᱯᱮᱱ ᱫᱤᱱ ᱨᱮᱵᱚᱱ ᱠᱟᱹᱢᱤ ᱫᱟᱲᱮᱭᱟᱜᱼᱟ᱾ ᱱᱩᱠᱩ ᱵᱟᱹᱵᱩ ᱞᱟᱹᱜᱤᱫ ᱛᱟᱦᱮᱸᱭᱮᱱᱟ ᱟᱭᱢᱟ ᱛᱷᱩᱢ ᱥᱟᱨᱦᱟᱣ᱾ ᱜᱟᱱᱚᱜᱼᱟ ᱟᱨ ᱪᱮᱫ? ᱢᱩᱨᱢᱩ ᱠᱟᱠᱩ, ᱢᱟ ᱢᱮᱱᱠᱷᱟᱱ ᱟᱵᱮᱱ ᱚᱱᱟ ᱵᱮᱱ ᱮᱢᱟᱭ ᱠᱟᱱᱟ᱾ ᱫᱤᱵᱽᱵᱚᱡᱳᱛᱤ ᱥᱚᱨᱮᱱ᱾ ᱱᱚᱝᱠᱟ ᱟᱨᱚ ᱜᱮᱭ ᱥᱮᱞᱮᱫᱚᱜ, ᱚᱱᱟᱭ ᱠᱩᱨᱩᱢᱩᱴᱩᱭ ᱢᱟ᱾ ᱩᱱᱤ ᱞᱟᱹᱜᱤᱫ ᱛᱮ ᱱᱤᱛᱚᱜ ᱫᱚ ᱱᱚᱣᱟ ᱟᱠᱷᱲᱟ ᱠᱷᱚᱱ ᱦᱚᱦᱚᱣᱟᱭ ᱠᱟᱱᱟᱞᱮ ᱚᱢᱨᱤᱛᱟ ᱥᱚᱨᱮᱱ᱾ ᱚᱢᱨᱤᱛᱟ ᱥᱚᱨᱮᱱ, 2000, ᱱᱩᱭ ᱦᱚᱸ ᱧᱩᱛᱩᱢᱟᱱ ᱢᱟᱱᱚᱛᱟᱱ ᱥᱳᱦᱟᱱ ᱦᱮᱢᱵᱨᱚᱢ ᱜᱚᱢᱠᱮ᱾ ᱟᱭᱢᱟ ᱥᱟᱨᱦᱟᱣ ᱟᱞᱮ ᱯᱟᱦᱴᱟ ᱠᱷᱚᱱ᱾ ᱟᱭᱢᱟ ᱚᱨᱤᱡᱤᱛ ᱠᱤᱥᱠᱩ ᱛᱟᱦᱮᱸᱭᱮᱱᱟ ᱟᱞᱮ ᱯᱟᱦᱴᱟ ᱠᱷᱚᱱ, ᱟᱵᱚ ᱯᱟᱦᱴᱟ ᱠᱷᱚᱱ ᱟᱭᱢᱟ᱾ এটা আমরা যেটা দেখছি, এটা স্টুডেন্টের বাবার ছেলের পুরস্কৃত, সেটা হাতে তুলে নিলেন। ᱟᱥᱤᱥ ᱛᱟᱦᱮᱸᱭᱮᱱᱟ᱾